ᱟᱹᱰᱤ ᱱᱟᱯᱟᱭ᱾ ᱤᱱᱟᱹ ᱯᱚᱨᱮ ᱵᱚᱱ ᱱᱮᱦᱚᱨ ᱠᱤᱱᱟ ᱡᱟᱢᱥᱮᱫᱽᱯᱩᱨ ᱵᱞᱚᱠ ᱠᱚᱢᱤᱴᱤ ᱜᱟᱹᱥᱤᱨᱟᱢ ᱫᱟ ᱜᱮ ᱦᱚᱸ ᱢᱤᱫ ᱵᱟᱨ ᱠᱟᱛᱷᱟᱭ ᱨᱚᱲ ᱧᱚᱜᱟ᱾ ᱢᱟ ᱜᱟᱹᱥᱤᱨᱟᱢ ᱥᱚᱨᱮᱱ᱾ ᱦᱮᱞᱳ᱾ ᱥᱟᱱᱟᱢ ᱠᱷᱚᱱ ᱞᱟᱦᱟᱛᱮ ᱟᱹᱞᱤᱧᱟᱜ ᱡᱚᱦᱟᱨ᱾ ᱟᱨ ᱡᱟᱦᱟᱸ ᱜᱮ ᱦᱮᱡ ᱟᱠᱟᱱ ᱯᱩᱨᱩᱫᱷᱩᱞ, ᱡᱩᱣᱟᱹᱱ, ᱯᱟᱹᱴᱷᱩᱣᱟᱹ, ᱛᱤᱨᱞᱟᱹ ᱟᱨ ᱥᱟᱺᱜᱤᱧ ᱫᱤᱥᱚᱢ ᱠᱷᱚᱱ ᱦᱮᱡ ᱟᱠᱟᱱ ᱢᱟᱱᱮ ᱥᱟᱨᱱᱟ ᱪᱚᱨᱚᱱ ᱥᱚᱨᱮᱱ ᱛᱟᱹᱠᱤᱱ ᱟᱨ ᱱᱚᱰᱮᱱ ᱟᱵᱚᱨᱮᱱ ᱵᱟᱡᱟᱨ ᱢᱟᱹᱡᱷᱤ ᱪᱟᱹᱢᱯᱟᱹᱭ ᱢᱩᱨᱢᱩ ᱟᱨ ᱥᱟᱣᱱᱟ ᱢᱟᱨᱰᱤ ᱥᱟᱶᱛᱮ ᱥᱩᱱᱟᱨᱟᱢ ᱢᱟᱨᱰᱤ ᱟᱨ ᱥᱟᱹᱨᱟᱹᱭᱠᱮᱞᱟ ᱯᱟᱦᱴᱟ ᱠᱷᱚᱱ ᱡᱟᱦᱟᱸ ᱠᱚ ᱦᱮᱡ ᱟᱠᱟᱱ ᱟᱵᱚᱨᱮᱱ ᱢᱟᱪᱮᱫ ᱜᱚᱢᱠᱮ ᱛᱟᱠᱚ ᱥᱟᱶᱛᱮ ᱱᱚᱰᱮᱱᱤᱡ ᱢᱩᱞ ᱢᱮᱱᱟᱜ ᱨᱟᱢ ᱢᱩᱨᱢᱩ ᱛᱟᱹᱠᱤᱱ ᱟᱹᱞᱤᱧᱟᱜ ᱛᱮᱦᱮᱧ ᱵᱟᱨ ᱱᱟᱣᱟ ᱥᱮᱨᱢᱟ ᱯᱩᱭᱞᱩ ᱢᱟᱜᱽ ᱡᱚᱦᱟᱨ᱾ ᱟᱹᱞᱤᱧ ᱫᱚ ᱠᱷᱟᱴᱚ ᱢᱟᱪᱷᱟ ᱛᱮᱞᱤᱧ ᱨᱚᱲᱟ᱾ ᱛᱮᱦᱮᱧ ᱟᱵᱚ ᱵᱷᱟᱨᱚᱛᱤᱭᱚ ᱥᱟᱱᱛᱟᱞᱤ ᱵᱷᱚᱡᱽ ᱯᱷᱮᱰᱟᱨᱮᱥᱚᱱ ᱨᱮ ᱦᱮᱡ ᱠᱟᱛᱮ ᱟᱹᱞᱤᱧ ᱦᱚᱸ ᱛᱮᱦᱮᱧ ᱠᱷᱚᱱ 2 ᱥᱮᱨᱢᱟ ᱪᱮᱛᱟᱱ ᱫᱚ ᱟᱹᱰᱤ ᱜᱮ ᱞᱤᱪᱟᱹᱲ ᱜᱮᱞᱤᱧ ᱛᱟᱦᱮᱸ ᱠᱟᱱᱟ᱾ ᱛᱚᱵᱮ ᱟᱹᱞᱤᱧ ᱛᱮᱦᱮᱧ ᱩᱱᱟᱹᱜ ᱯᱟᱹᱛᱭᱟᱹᱣ ᱦᱮᱡ ᱮᱱᱟ ᱡᱮ ᱟᱵᱚᱣᱟᱜ ᱵᱷᱟᱥᱟ, ᱟᱵᱚᱣᱟᱜ ᱨᱚᱲ, ᱟᱵᱚᱣᱟᱜ ᱠᱟᱞᱪᱟᱨ, ᱪᱮᱫ ᱞᱮ ᱪᱤᱠᱟᱹᱭᱮᱫᱼᱟ, ᱵᱟᱰᱟᱭ ᱥᱟᱱᱟᱭᱮᱫ ᱢᱮᱭᱟ? ᱥᱟᱱᱟᱢ ᱦᱟᱦᱟᱲᱟ ᱠᱚ ᱵᱩᱡᱷᱟᱹᱣᱮᱫᱼᱟ᱾ ᱡᱟᱦᱟᱸ ᱟᱹᱰᱤ ᱜᱟᱱ ᱦᱚᱲ, ᱟᱹᱰᱤ ᱞᱮᱠᱟᱱ ᱦᱚᱲ ᱠᱚ ᱢᱮᱱᱟ, ᱦᱚᱠᱟᱭᱟᱠᱚ, ᱯᱟᱥᱠᱟᱭᱟᱠᱚ, ᱡᱮ ᱵᱟᱝ ᱠᱚ ᱪᱮᱠᱟ ᱫᱟᱲᱮᱭᱟᱜᱼᱟ᱾ ᱛᱮᱦᱮᱧ ᱟᱵᱚ ᱞᱮᱠᱟᱱ ᱦᱚᱲ ᱚᱱᱟ ᱠᱟᱹᱢᱤ ᱠᱟᱛᱮ ᱵᱚᱱ ᱫᱮᱠᱷᱟᱣ ᱫᱟᱲᱮᱭᱟᱜ ᱠᱟᱱᱟ, ᱱᱤᱭᱟᱹ ᱜᱮ ᱟᱞᱮᱭᱟᱜ ᱫᱚ ᱯᱟᱹᱛᱭᱟᱹᱣ᱾ ᱪᱮᱫ ᱞᱮᱠᱟ ᱨᱮᱞᱤᱧ ᱢᱮᱱᱟ, ᱟᱹᱰᱤ ᱜᱟᱱ ᱦᱚᱲ ᱫᱚ ᱱᱤᱡᱮᱨᱟᱜ ᱩᱯᱨᱩᱢ ᱛᱮ ᱧᱮᱞ ᱠᱟᱛᱮ ᱩᱱᱠᱩ ᱫᱚ ᱜᱟᱭᱟᱱ ᱜᱩᱭᱩᱝ ᱜᱟᱞᱟᱝ ᱜᱟᱹᱯᱩᱡ ᱠᱚ ᱛᱟᱦᱮᱱᱟ᱾ ᱢᱮᱱᱠᱷᱟᱱ ᱛᱮᱦᱮᱧ ᱟᱹᱞᱤᱧ ᱵᱟᱨ ᱡᱮᱠᱷᱟ ᱛᱮᱞᱤᱧ ᱯᱩᱨᱟᱹᱣ ᱠᱮᱫ ᱠᱷᱟᱱ ᱜᱮ ᱛᱮᱦᱮᱧ ᱢᱟ ᱱᱚᱝᱠᱟ ᱞᱤᱧ ᱵᱩᱡᱷᱟᱹᱣᱮᱫᱼᱟ, ᱯᱟᱞᱮᱱ ᱱᱚᱣᱟ ᱫᱷᱟᱹᱨᱛᱤ ᱨᱮᱫᱚ ᱡᱩᱫᱤ ᱯᱮ ᱟᱲᱟᱜ ᱞᱤᱧᱟ, ᱮᱱᱠᱷᱟᱱ ᱯᱟᱞᱮᱱ ᱞᱤᱧ ᱯᱟᱥᱠᱟ ᱯᱟᱹᱥᱤ ᱩᱛᱟᱹᱨ ᱫᱟᱲᱮᱭᱟᱜᱼᱟ᱾ ᱱᱤᱱᱟᱹᱜ ᱛᱟᱹᱞᱤᱧ ᱯᱟᱹᱛᱭᱟᱹᱣ ᱢᱮᱱᱟᱜᱼᱟ᱾ ᱦᱚᱞᱟ ᱞᱤᱧ ᱪᱟᱞᱟᱣᱟ ᱟᱵᱚᱣᱟᱜ ᱱᱚᱰᱮ ᱠᱚᱦᱟ ᱜᱚᱢᱠᱮ, ᱛᱚᱵᱮ ᱱᱚᱰᱮ ᱟᱹᱰᱤ ᱥᱟᱨᱦᱟᱣ ᱨᱮᱭᱟᱜ ᱠᱟᱛᱷᱟ, ᱟᱵᱚᱣᱟᱜ ᱡᱟᱹᱨᱤ ᱡᱟᱦᱟᱸ ᱢᱮᱱᱟᱜᱼᱟ, ᱟᱵᱚᱣᱟᱜ ᱵᱷᱟᱥᱟ ᱡᱟᱦᱟᱸ ᱢᱮᱱᱟᱜᱼᱟ, ᱚᱱᱟᱛᱮ ᱟᱵᱚ ᱡᱟᱦᱟᱸ ᱞᱮᱠᱟ ᱵᱚᱱ ᱢᱮᱱᱟ, ᱚᱱᱠᱟ ᱜᱮᱵᱚᱱ ᱠᱟᱹᱢᱤ ᱠᱟᱱᱟ ᱟᱨ ᱠᱟᱹᱢᱤ ᱦᱩᱭ ᱟᱠᱚ ᱜᱮᱭᱟ᱾ ᱚᱱᱟ ᱫᱚ ᱟᱹᱞᱤᱧᱟᱜ ᱯᱟᱹᱛᱭᱟᱹᱣ ᱢᱮᱱᱟᱜᱼᱟ᱾ ᱤᱱᱟᱹ ᱯᱚᱨᱮ ᱞᱤᱧ ᱢᱮᱱᱟ, ᱛᱮᱦᱮᱧ ᱜᱟᱹᱰᱤ ᱵᱚᱱ ᱧᱮᱞᱮᱫ, ᱡᱟᱦᱟᱸ ᱜᱮ ᱟᱵᱚᱣᱟᱜ BSF ᱨᱮ ᱱᱚᱢᱵᱚᱨ ᱯᱞᱮᱴ ᱯᱮ ᱧᱮᱞ ᱫᱟᱲᱮᱭᱟᱜ ᱠᱟᱱᱟ, ᱟᱵᱚᱣᱟᱜ ᱚᱞ ᱪᱤᱠᱤ ᱛᱮ ᱢᱮᱱᱟᱜᱼᱟ᱾ ᱱᱚᱣᱟ ᱫᱚ ᱟᱵᱚᱣᱟᱜ BSF ᱫᱮᱱ ᱠᱟᱱᱟ᱾ ᱛᱮᱦᱮᱧ ᱟᱹᱞᱤᱧ ᱞᱤᱧ ᱧᱮᱞᱟ, ᱱᱚᱣᱟ ᱠᱟᱹᱯᱤ ᱠᱟᱛᱮ ᱞᱤᱧ ᱢᱮᱱ ᱫᱟᱲᱮᱭᱟᱜ ᱠᱟᱱᱟ᱾ ᱚᱱᱟᱛᱮ ᱥᱮᱞᱮᱫᱚᱜ ᱟᱵᱚᱱ, ᱥᱮᱪᱮᱫᱚᱜ ᱟᱵᱚᱱ ᱟᱨ ᱟᱹᱠᱤᱞ ᱜᱮᱭᱟᱱ ᱪᱮᱴᱨᱟ ᱵᱚᱱ ᱧᱟᱢᱟ᱾ ᱱᱚᱣᱟ ᱵᱚᱱ ᱧᱟᱢ ᱞᱮᱠᱷᱟᱱ ᱜᱮ ᱛᱮᱦᱮᱧ ᱯᱟᱞᱮᱱ ᱞᱟᱦᱟ ᱟᱵᱚᱱ᱾ ᱡᱟᱦᱟᱸᱭ ᱴᱷᱮᱱ ᱜᱮᱭᱟᱱ ᱵᱟᱹᱱᱩᱜᱼᱟ, ᱜᱮᱭᱟᱱ ᱨᱮᱭᱟᱜ ᱚᱵᱷᱟᱵ ᱢᱮᱱᱟᱜᱼᱟ, ᱮᱱᱠᱷᱟᱱ ᱩᱱᱤ ᱫᱚ ᱞᱟᱛᱟᱨ ᱨᱮᱜᱮ ᱛᱟᱵᱮᱨ ᱠᱚᱜᱼᱟᱭ, ᱚᱱᱟ ᱫᱚ ᱯᱟᱹᱛᱭᱟᱹᱣ ᱢᱮᱱᱟᱜᱼᱟ᱾ ᱟᱫᱚ ᱚᱱᱮ ᱢᱮᱱᱟᱵᱚᱱ, ᱠᱟᱹᱴᱤᱡ ᱫᱷᱟᱨᱟ ᱠᱷᱟᱴᱚ ᱢᱟᱪᱷᱟ ᱜᱮᱞᱤᱧ ᱢᱮᱱᱟ, ᱛᱮᱦᱮᱧ ᱥᱩᱭᱟᱹ, ᱥᱤᱠᱤᱲ, ᱦᱤᱰᱜᱤᱰ ᱦᱤᱜᱤᱲ, ᱱᱚᱣᱟ ᱫᱚ ᱦᱚᱲ ᱴᱷᱤᱠᱟᱹᱭ ᱢᱟ᱾ ᱱᱚᱣᱟ ᱠᱚ ᱡᱟᱦᱟᱸ ᱦᱤᱞᱳᱜ ᱫᱮᱭᱟᱭᱮᱱᱟ, ᱯᱟᱞᱮᱱ ᱤᱧ ᱢᱮᱱᱟ ᱢᱟᱲᱟᱝ ᱥᱮᱫ ᱞᱟᱦᱟᱜᱼᱟ, ᱱᱤᱭᱟᱹ ᱯᱟᱹᱛᱭᱟᱹᱣ ᱢᱮᱱᱟᱜᱼᱟ᱾ ᱟᱫᱚ ᱚᱱᱟᱜᱮ ᱢᱤᱫᱴᱮᱱ ᱠᱷᱟᱴᱚ ᱢᱟᱪᱷᱟ ᱛᱮᱞᱤᱧ ᱢᱮᱱᱟ, ᱠᱟᱹᱴᱤᱡ ᱛᱟᱞᱟᱧ ᱥᱮᱨᱮᱧ ᱧᱚᱜᱟ ᱠᱟᱹᱴᱤᱡ᱾ ᱦᱤᱥᱟᱹ ᱥᱩᱭᱟᱹ ᱛᱮ ᱡᱚᱱᱚᱢ ᱛᱚᱦᱮ ᱞᱮᱠᱟᱱ ᱵᱟᱢ ᱴᱷᱤᱠᱟᱹ ᱠᱚᱣᱟ ᱵᱚᱸᱜᱟ ᱵᱩᱨᱩ, ᱵᱟᱢ ᱴᱷᱤᱠᱟᱹ ᱠᱚᱣᱟ ᱵᱚᱸᱜᱟ ᱵᱩᱨᱩ᱾ ᱵᱩᱦᱩᱫ ᱵᱟᱹᱜᱩᱫ ᱠᱚᱫᱚᱢ ᱚᱛᱟ ᱛᱟᱵᱮᱨᱟ ᱠᱚ, ᱵᱚᱸᱜᱟ ᱵᱩᱨᱩ ᱠᱚᱫᱚᱢ ᱠᱚᱞᱥᱟ ᱢᱟᱜᱟᱞ ᱠᱮᱠᱚ, ᱵᱚᱸᱜᱟ ᱵᱩᱨᱩ ᱠᱚᱫᱚᱢ ᱠᱚᱞᱥᱟ ᱢᱟᱜᱟᱞ ᱠᱮᱫ ᱠᱚ᱾ ᱠᱚᱨᱚ ᱧᱮᱞᱛᱮ ᱫᱷᱚᱨᱚᱢ ᱚᱦᱟᱭ ᱥᱟᱦᱟᱣ ᱠᱮᱭᱟ, ᱥᱮᱸᱜᱮᱞ ᱫᱟᱜ ᱫᱚ ᱢᱤᱪᱷᱟᱹᱭ ᱡᱟᱹᱲᱤ ᱜᱮᱭᱟ, ᱥᱮᱸᱜᱮᱞ ᱫᱟᱜ ᱫᱚ ᱢᱤᱪᱷᱟᱹᱭ ᱡᱟᱹᱲᱤ ᱜᱮᱭᱟ᱾ ᱟᱵᱚ ᱴᱷᱮᱱ ᱯᱟᱹᱛᱭᱟᱹᱣ ᱫᱚᱦᱚᱭ ᱢᱟ, ᱟᱹᱠᱤᱞ ᱜᱮᱭᱟᱱ ᱪᱮᱛᱱᱟ ᱟᱹᱜᱩᱭ ᱢᱟ, ᱯᱟᱹᱛᱭᱟᱹᱣ ᱢᱟ᱾ ᱜᱟᱯᱟ ᱡᱟᱦᱟᱸ ᱫᱩᱲᱩᱵ ᱟᱠᱟᱱ ᱦᱚᱲ ᱠᱟᱱᱟᱭ, ᱯᱟᱞᱮᱱ ᱤᱧ ᱢᱮᱱᱟ ᱩᱱᱤ ᱥᱮᱪᱮᱫᱚᱜ ᱜᱮᱭᱟᱭ᱾ ᱚᱞᱚᱜ ᱯᱟᱲᱦᱟᱣ ᱫᱚ ᱱᱚᱝᱠᱟᱱ ᱡᱤᱱᱤᱥ ᱠᱟᱱᱟ, ᱟᱨ ᱟᱹᱠᱤᱞ ᱜᱮᱭᱟᱱ ᱪᱮᱛᱱᱟ ᱥᱟᱨᱥᱟᱣ ᱞᱮᱠᱷᱟᱱ ᱜᱮ ᱯᱟᱞᱮᱱ ᱤᱧ ᱢᱮᱱᱟ, ᱯᱟᱞᱮᱱ ᱮᱠᱫᱚᱢ ᱫᱤᱥᱚᱢ ᱢᱟᱲᱟᱝ ᱥᱮᱫ ᱪᱟᱞᱟᱜ ᱜᱮᱭᱟ᱾ ᱱᱤᱭᱟᱹ ᱫᱚ ᱟᱹᱞᱤᱧᱟᱜ ᱯᱟᱹᱛᱭᱟᱹᱣ ᱢᱮᱱᱟᱜᱼᱟ᱾ ᱤᱱᱟᱹ ᱜᱮ ᱢᱮᱱ ᱠᱟᱛᱮ ᱟᱹᱞᱤᱧ ᱫᱚᱞᱤᱧ ᱢᱩᱪᱟᱹᱫᱟ᱾ ᱡᱚᱦᱟᱨ᱾